ᱥᱟᱞᱠᱷᱟᱱ ᱢᱩᱨᱢᱩ ᱦᱚᱛᱮᱡ ᱛᱮᱜᱮ ᱠᱤᱱᱛᱩ ᱵᱷᱟᱨᱚᱛ ᱵᱚᱨᱥᱚ ᱨᱮᱱᱟᱜ ᱡᱟᱦᱟᱸ ᱥᱚᱝᱵᱤᱫᱷᱟᱱ ᱢᱮᱱᱟᱜᱼᱟ, ᱚᱥᱴᱚᱢ ᱛᱚᱯᱚᱥᱤᱞ ᱨᱮ ᱥᱮᱞᱮᱫ ᱟᱠᱟᱱᱟ᱾ 1855 ᱥᱟᱞ ᱨᱮᱱᱟᱜ ᱡᱟᱦᱟᱸ 30ᱥᱮ ᱡᱩᱱ ᱥᱤᱫᱩ ᱠᱟᱹᱱᱩᱣᱟᱜ ᱱᱮᱛᱨᱤᱛᱵ ᱛᱮ ᱦᱩᱞ ᱮᱦᱚᱵ ᱞᱮᱱᱟ, ᱚᱱᱟ ᱦᱩᱞ ᱫᱚ ᱥᱩᱫᱷᱩ ᱥᱟᱱᱛᱟᱲ ᱡᱟᱹᱛᱤᱭᱟᱜ ᱨᱮᱸᱜᱮᱡ ᱱᱟᱦᱟᱪᱟᱨ ᱚᱛᱛᱟᱪᱟᱨ ᱵᱤᱨᱩᱫᱷ ᱨᱮᱫᱚ ᱵᱟᱝ, ᱥᱟᱱᱛᱟᱲ ᱡᱟᱹᱛᱤᱭᱟᱜ ᱟᱹᱨᱤᱪᱟᱹᱞᱤ ᱥᱮᱨᱣᱟ ᱵᱟᱧᱪᱟᱣ ᱫᱚᱦᱚ ᱨᱮᱱᱟᱜ ᱦᱩᱞ ᱠᱟᱱᱟ᱾ ᱟᱨ ᱚᱱᱟ ᱦᱩᱞ ᱮᱢᱚᱱ ᱦᱩᱞ, ᱡᱟᱦᱟᱸ ᱫᱚ ᱤᱝᱞᱮᱱᱰ ᱨᱮᱱᱟᱜ ᱨᱟᱡᱽ ᱫᱚᱨᱵᱟᱨ ᱛᱷᱟᱨ ᱛᱷᱟᱨᱟᱣ ᱞᱮᱱᱟ᱾ 1855 ᱥᱟᱞ ᱨᱮᱱᱟᱜ 22ᱥᱮ ᱰᱤᱥᱮᱢᱵᱚᱨ ᱥᱟᱱᱛᱟᱞ ᱯᱚᱨᱜᱚᱱᱟ ᱪᱷᱟᱹᱴᱭᱟᱹᱨ ᱛᱮᱠᱚ ᱵᱟᱫᱽᱫᱷᱚᱭᱮᱱᱟ᱾ ᱛᱟᱦᱞᱮ ᱡᱩᱫᱤ 1855 ᱥᱟᱞ ᱨᱮᱱᱟᱜ 22ᱥᱮ ᱰᱤᱥᱮᱢᱵᱚᱨ ᱥᱟᱱᱛᱟᱞ ᱯᱚᱨᱜᱚᱱᱟ ᱠᱚ ᱪᱷᱟᱹᱴᱭᱟᱹᱨ ᱠᱮᱫᱟ, ᱮᱱ ᱦᱤᱞᱳᱜ ᱜᱮ ᱥᱟᱱᱛᱟᱞ ᱯᱚᱨᱜᱚᱱᱟ ᱫᱚ ᱟᱵᱚ ᱥᱟᱱᱛᱟᱲ ᱫᱚᱵᱚᱱ, ᱚᱱᱟ ᱫᱚ ᱟᱵᱚ ᱫᱚ ᱱᱤᱛᱚᱜ ᱛᱷᱟᱯᱚᱱ ᱵᱚᱱ ᱮᱢ ᱮᱫᱟ᱾ ᱤᱧ ᱫᱚ ᱛᱷᱟᱯᱚᱱ ᱞᱮᱠᱟ ᱛᱮᱫᱚ ᱵᱟᱝ, ᱚᱱᱟ ᱫᱚ ᱥᱟᱱᱛᱟᱲ ᱡᱟᱹᱛᱤᱭᱟᱜ ᱩᱯᱨᱩᱢ, ᱥᱟᱱᱛᱟᱞ ᱯᱚᱨᱜᱚᱱᱟ ᱯᱷᱩᱨᱜᱟᱹᱞ ᱢᱟᱦᱟ ᱱᱚᱣᱟ ᱫᱤᱥᱚᱢ ᱨᱮ ᱯᱨᱚᱪᱟᱨᱚᱜ ᱢᱟ᱾ ᱤᱧᱟᱹᱜ ᱱᱚᱣᱟ ᱵᱮᱠᱛᱤᱜᱚᱛᱚ ᱢᱚᱛ ᱥᱮ ᱱᱚᱝᱠᱟᱱᱟᱜ ᱢᱤᱫᱴᱮᱱ ᱛᱮᱦᱮᱧ ᱤᱧ ᱠᱩᱠᱢᱩ ᱠᱮᱫᱟ ᱡᱮ ᱚᱱᱟ ᱫᱚ ᱟᱵᱚ ᱫᱚ ᱡᱚᱛᱚ ᱜᱮ ᱥᱟᱱᱛᱟᱞ ᱯᱚᱨᱜᱚᱱᱟ ᱠᱮᱱᱫᱨᱤᱠ ᱠᱟᱛᱮ ᱜᱮ ᱛᱮᱦᱮᱧ ᱡᱩᱫᱤ ᱥᱟᱱᱛᱟᱲᱤ ᱡᱟᱹᱛᱤ ᱠᱟᱹᱱᱟᱹᱧ, ᱛᱟᱦᱞᱮ ᱥᱟᱱᱛᱟᱲ ᱡᱩᱫᱤ ᱩᱯᱨᱩᱢ ᱦᱩᱭᱩᱜ ᱛᱤᱧᱟᱹ, ᱛᱟᱦᱞᱮ ᱛᱮᱦᱮᱧ ᱨᱚᱲ ᱵᱟᱧᱪᱟᱜ ᱠᱟᱱ ᱛᱤᱧᱟᱹ, ᱫᱷᱚᱨᱚᱢ ᱵᱟᱧᱪᱟᱜ ᱠᱟᱱ ᱛᱤᱧᱟᱹ, ᱤᱧᱟᱹᱜ ᱢᱤᱰᱤᱭᱟᱢ ᱛᱮ ᱚᱞᱚᱜ ᱯᱟᱲᱦᱟᱣ ᱵᱟᱧᱪᱟᱜᱼᱟ᱾ ᱥᱟᱱᱛᱟᱲ ᱯᱚᱨᱜᱚᱱᱟ ᱡᱩᱫᱤ ᱟᱵᱚ ᱵᱚᱱ ᱵᱟᱧᱪᱟᱣ ᱫᱟᱲᱮᱭᱟᱜᱼᱟ, ᱥᱟᱱᱛᱟᱲ ᱯᱚᱨᱜᱚᱱᱟ ᱡᱩᱫᱤ ᱟᱵᱚ ᱵᱚᱱ ᱫᱚᱦᱚ ᱫᱟᱲᱮᱭᱟᱜᱼᱟ, ᱛᱟᱦᱞᱮ ᱠᱤᱱᱛᱩ ᱟᱵᱚᱣᱟᱜ ᱡᱟᱹᱛᱤ ᱨᱮᱱᱟᱜ ᱩᱯᱨᱩᱢ ᱫᱚ ᱟᱫᱚ ᱛᱤᱥ ᱜᱮ ᱵᱟᱝ ᱪᱟᱵᱟᱜ ᱛᱟᱵᱚᱱᱟ᱾ ᱚᱞᱚᱜ ᱯᱟᱲᱦᱟᱣ ᱡᱟᱦᱟᱸ ᱢᱤᱰᱤᱭᱟᱢ ᱛᱮᱵᱚᱱ ᱢᱮᱱ ᱮᱫᱟ, ᱚᱱᱟ ᱨᱮᱱᱟᱜ ᱦᱚᱸ ᱮᱴᱠᱮᱴᱚᱬᱮ ᱵᱟᱝ ᱦᱩᱭᱩᱜᱼᱟ᱾ ᱛᱮᱦᱮᱧ ᱟᱵᱚᱣᱟᱜ ᱚᱸᱰᱮ ᱯᱩᱨᱟᱹ ᱥᱟᱱᱛᱟᱞ ᱯᱚᱨᱜᱚᱱᱟ ᱨᱮᱫᱚ ᱵᱞᱚᱠ ᱯᱨᱚᱥᱟᱥᱚᱱ ᱡᱚᱛᱚ ᱜᱮ ᱯᱩᱨᱟᱹ ᱥᱟᱱᱛᱟᱲᱤ ᱨᱚᱲ ᱛᱮ ᱚᱱᱟ ᱪᱟᱞᱟᱜᱼᱟ᱾ ᱚᱱᱟ ᱦᱚᱛᱮᱡ ᱛᱮ ᱛᱮᱦᱮᱧ ᱟᱵᱚ ᱥᱟᱱᱛᱟᱞ ᱯᱚᱨᱜᱚᱱᱟ ᱫᱚ ᱥᱟᱱᱛᱟᱞ ᱯᱷᱩᱨᱜᱟᱹᱞ ᱢᱟᱦᱟ, ᱠᱟᱨᱚᱱ ᱵᱷᱟᱨᱚᱛ ᱫᱤᱥᱚᱢ ᱟᱹᱣᱨᱤ ᱯᱷᱩᱨᱜᱟᱹᱞᱚᱜ ᱞᱟᱦᱟ ᱨᱮᱜᱮ ᱥᱟᱱᱛᱟᱲ ᱯᱚᱨᱜᱚᱱᱟ ᱫᱚ ᱯᱷᱩᱨᱜᱟᱹᱞ ᱟᱠᱟᱱ ᱛᱟᱵᱚᱱᱟ᱾ ᱚᱱᱟ ᱫᱚ ᱟᱵᱚᱣᱟᱜ ᱢᱤᱫᱴᱮᱱ ᱯᱷᱩᱨᱜᱟᱹᱞ ᱢᱟᱦᱟ ᱠᱟᱱᱟ᱾ ᱤᱱᱟᱹ ᱛᱟᱭᱚᱢ ᱡᱚᱠᱷᱚᱱ ᱵᱷᱟᱨᱚᱛ ᱵᱚᱨᱥᱚ ᱯᱷᱩᱨᱜᱟᱹᱞ ᱮᱱᱟ, ᱥᱚᱝᱵᱤᱫᱷᱟᱱ ᱛᱳᱭᱨᱤᱭᱮᱱᱟ, ᱛᱟᱨᱯᱚᱨᱮ ᱥᱚᱝᱵᱤᱫᱷᱟᱱ ᱛᱳᱭᱨᱤ ᱠᱟᱛᱮᱫ ᱟᱵᱚᱣᱟᱜ ᱜᱚᱱᱚᱛᱚᱱᱛᱨᱚ ᱫᱤᱥᱚᱢ ᱛᱮ ᱱᱤᱛᱚᱜ ᱟᱹᱨᱤ ᱪᱟᱞᱟᱜ ᱠᱟᱱ ᱛᱟᱵᱚᱱᱟ᱾ ᱥᱚᱫᱟᱱᱚᱱᱫᱚ ᱜᱚᱢᱠᱮᱭ ᱞᱟᱹᱭᱮᱫ ᱛᱟᱦᱮᱱᱟ ᱡᱮ ᱡᱚᱠᱷᱚᱱ ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ ᱛᱳᱭᱨᱤᱭᱮᱱᱟ, ᱥᱟᱱᱛᱟᱞᱤ ᱵᱷᱟᱥᱟ 13 ᱛᱚᱢᱚ ᱨᱮ ᱛᱟᱦᱮᱸ ᱠᱟᱱᱟ, ᱢᱮᱱᱠᱷᱟᱱ 14ᱴᱤ ᱵᱷᱟᱥᱟ ᱥᱚᱝᱵᱤᱫᱷᱟᱱ ᱨᱮ ᱚᱞ ᱮᱱᱟ, 13 ᱛᱚᱢᱚ ᱥᱟᱱᱛᱟᱲᱤ ᱵᱷᱟᱥᱟ ᱥᱚᱝᱵᱤᱫᱷᱟᱱ ᱨᱮ ᱵᱟᱝ ᱚᱞ ᱞᱮᱱᱟ᱾ ᱱᱚᱣᱟ ᱫᱚ ᱟᱵᱚ ᱴᱷᱮᱱ ᱟᱹᱰᱤ ᱢᱟᱱᱮ ᱵᱚᱧᱪᱚᱱᱟ ᱨᱮᱱᱟᱜ, ᱚᱛᱛᱟᱪᱟᱨ ᱨᱮᱱᱟᱜ, ᱟᱵᱚ ᱵᱟᱝ ᱞᱟᱦᱟ ᱦᱚᱪᱚ ᱨᱮᱱᱟᱜ ᱢᱤᱫᱴᱮᱱ ᱥᱤᱢᱵᱚᱞ ᱠᱟᱱᱟ᱾ ᱛᱟᱦᱞᱮ ᱱᱚᱣᱟ ᱠᱚ ᱫᱤᱱ ᱟᱵᱚ ᱵᱤᱪᱟᱹᱨ ᱨᱮᱱᱟᱜ ᱫᱤᱱ ᱠᱟᱱ ᱛᱟᱵᱚᱱᱟ᱾ ᱟᱵᱚᱣᱟᱜ ᱞᱟᱦᱟ ᱪᱟᱞᱟᱜ ᱨᱮᱱᱟᱜ ᱪᱤᱱᱛᱟᱹ ᱫᱷᱟᱨᱟ ᱯᱚᱨᱤᱵᱚᱨᱛᱚᱱ ᱦᱩᱭᱩᱜ ᱛᱟᱵᱚᱱᱟ᱾ ᱛᱮᱦᱮᱧ ᱡᱩᱫᱤ ᱟᱵᱚ ᱟᱵᱚᱣᱟᱜ ᱥᱚᱝᱵᱤᱫᱷᱟᱱ ᱵᱚᱱ ᱵᱟᱧᱪᱟᱣ ᱫᱟᱲᱮᱭᱟᱜᱼᱟ, ᱟᱵᱚᱣᱟᱜ ᱚᱞᱚᱜ ᱯᱟᱲᱦᱟᱣ ᱵᱟᱧᱪᱟᱜᱼᱟ, ᱟᱵᱚ ᱵᱚᱱ ᱵᱟᱧᱪᱟᱜᱼᱟ᱾ ᱦᱚᱞᱟ ᱢᱟᱦᱫᱮᱨ ᱵᱚᱱ ᱧᱮᱞ ᱠᱮᱫᱟ ᱥᱚᱝᱥᱚᱫ ᱨᱮ ᱡᱟᱦᱟᱸᱭ ᱵᱷᱟᱨᱚᱛ ᱨᱮᱱᱟᱜ ᱥᱚᱝᱵᱤᱫᱷᱟᱱᱮ ᱚᱞ ᱠᱮᱫᱟ, Father of Constitution of India, ᱥᱚᱝᱵᱤᱫᱷᱟᱱ ᱨᱮᱱ ᱡᱚᱱᱚᱠ ᱵᱤ ᱟᱨ ᱰᱚᱠᱴᱚᱨ ᱟᱢᱵᱮᱫᱠᱚᱨ, ᱛᱮᱦᱮᱧᱟᱜ ᱩᱱᱤᱭᱟᱜ ᱧᱩᱛᱩᱢ ᱛᱮ ᱵᱮᱵᱟᱹᱲᱤᱡ ᱠᱟᱛᱷᱟ, ᱩᱱᱤᱭᱟᱜ ᱧᱩᱛᱩᱢ ᱛᱮ ᱧᱩᱢ ᱞᱮᱠᱷᱟᱡ ᱵᱟᱝᱢᱟ ᱪᱮᱫ ᱜᱮ ᱵᱟᱝ ᱦᱩᱭᱩᱜᱼᱟ, ᱵᱚᱸᱜᱟ ᱵᱩᱨᱩ ᱠᱚᱣᱟᱜ ᱠᱷᱟᱱ ᱧᱩᱛᱩᱢ ᱧᱩᱢ ᱯᱮ, ᱱᱚᱝᱠᱟ ᱠᱟᱛᱮ ᱢᱤᱫᱴᱮᱱ ᱥᱚᱝᱥᱚᱫ ᱨᱮ ᱟᱞᱳᱪᱚᱱᱟ ᱪᱟᱞᱟᱣ ᱮᱱᱟ᱾ ᱛᱟᱦᱞᱮ ᱱᱚᱣᱟ ᱠᱚ ᱡᱤᱱᱤᱥ ᱥᱮ ᱱᱚᱣᱟ ᱠᱚ ᱫᱤᱠ ᱛᱮᱦᱚᱸ ᱟᱵᱚᱣᱟᱜ ᱯᱨᱚᱛᱤᱵᱟᱫ ᱫᱚᱨᱠᱟᱨ ᱢᱮᱱᱟᱜ ᱛᱟᱵᱚᱱᱟ᱾ ᱟᱫᱚ ᱤᱧ ᱟᱥᱚᱜᱼᱟ ᱡᱮ ᱯᱟᱹᱨᱥᱤ ᱡᱤᱛᱠᱟᱹᱨ ᱨᱮ ᱡᱟᱦᱟᱸᱭ ᱜᱚᱢᱠᱮ ᱠᱚᱣᱟᱜ ᱚᱵᱚᱫᱟᱱ, ᱟᱥᱮᱠᱟᱣᱟᱜ ᱚᱵᱚᱫᱟᱱ ᱢᱮᱱᱟᱜᱼᱟ, ᱠᱩᱥᱚᱞ ᱵᱟᱥᱠᱮ ᱜᱚᱢᱠᱮᱭᱟᱜ ᱚᱵᱚᱫᱟᱱ ᱢᱮᱱᱟᱜᱼᱟ, ᱵᱳᱭᱫᱚᱱᱟᱛᱷ ᱜᱚᱢᱠᱮᱭᱟᱜ ᱚᱵᱚᱫᱟᱱ ᱢᱮᱱᱟᱜᱼᱟ, ᱟᱨ ᱟᱵᱚ ᱯᱩᱨᱩᱞᱤᱭᱟᱹ ᱡᱮᱞᱟ ᱨᱮ ᱧᱩᱛᱩᱢᱟᱱ ᱯᱟᱹᱨᱥᱤ ᱫᱩᱞᱟᱹᱲᱤᱭᱟᱹ ᱛᱟᱦᱮᱸ ᱠᱟᱱᱟ ᱚᱵᱷᱤᱨᱟᱢ ᱵᱮᱥᱨᱟ ᱜᱚᱢᱠᱮᱭᱟᱜ ᱚᱵᱚᱫᱟᱱ ᱢᱮᱱᱟᱜᱼᱟ, ᱟᱨ ᱡᱚᱛᱚ ᱢᱤᱫ ᱠᱟᱛᱮ ᱡᱟᱦᱟᱸᱭ ᱫᱤᱞᱞᱤ ᱟᱹᱭᱩᱨ ᱤᱫᱤ ᱞᱮᱫ ᱵᱚᱱᱟ ᱥᱟᱞᱠᱷᱟᱱ ᱢᱩᱨᱢᱩᱣᱟᱜ ᱚᱵᱚᱫᱟᱱ ᱫᱚ ᱵᱟᱝᱵᱚᱱ ᱚᱥᱤᱠᱟᱹᱨ ᱫᱟᱲᱮᱭᱟᱜᱼᱟ᱾ ᱞᱮᱥᱟᱲᱦᱮᱫ ᱥᱟᱞᱠᱷᱟᱱ ᱢᱩᱨᱢᱩ ᱦᱚᱛᱮᱡ ᱛᱮᱜᱮ ᱠᱤᱱᱛᱩ ᱵᱷᱟᱨᱚᱛ ᱵᱚᱨᱥᱚ ᱨᱮᱱᱟᱜ ᱡᱟᱦᱟᱸ ᱥᱚᱝᱵᱤᱫᱷᱟᱱ ᱢᱮᱱᱟᱜᱼᱟ, ᱚᱥᱴᱚᱢ ᱛᱚᱯᱚᱥᱤᱞ ᱨᱮ ᱥᱮᱞᱮᱫ ᱟᱠᱟᱱᱟ᱾ ᱮᱵᱚᱝ ᱱᱚᱰᱮᱱᱤᱡ ᱡᱟᱦᱟᱸᱭ ᱵᱟᱸᱠᱩᱲᱟ ᱨᱮᱱ ᱞᱳᱠᱥᱚᱵᱷᱟ ᱨᱮᱱ ᱮᱢᱯᱤ ᱵᱟᱥᱩᱫᱮᱵ ᱟᱪᱟᱨᱭᱟ, ᱟᱵᱚ ᱱᱚᱣᱟ ᱵᱟᱸᱠᱩᱲᱟ ᱞᱳᱠᱥᱚᱵᱷᱟ ᱨᱮᱱ ᱠᱟᱱᱟᱭ, ᱩᱱᱤ ᱦᱚᱸ ᱥᱟᱞᱠᱷᱟᱱ ᱢᱩᱨᱢᱩᱣᱟᱜ ᱛᱤᱸᱜᱩ ᱠᱟᱛᱮ, ᱠᱟᱸᱫᱮ ᱠᱟᱸᱛ ᱢᱤᱞᱟᱹᱣ ᱠᱟᱛᱮ ᱠᱟᱛᱷᱟ ᱠᱤᱱ ᱞᱟᱹᱭ ᱠᱟᱫᱟ ᱡᱮ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱦᱚᱪᱚ ᱦᱩᱭᱩᱜᱼᱟ᱾ ᱱᱚᱣᱟ ᱦᱚᱸ ᱠᱤᱱᱛᱩ ᱵᱟᱥᱩᱫᱮᱵ ᱟᱪᱟᱨᱭᱚ ᱜᱚᱢᱠᱮᱣᱟᱜ ᱦᱚᱸ ᱟᱹᱰᱤ ᱢᱟᱨᱟᱝ ᱢᱟᱹᱱ ᱠᱟᱱ ᱛᱟᱭᱟ᱾ ᱟᱨ ᱱᱚᱣᱟ ᱡᱩᱫᱤ ᱯᱞᱟᱥ ᱯᱚᱭᱮᱱᱴ ᱵᱚᱱ ᱢᱮᱱᱟ, ᱥᱟᱞᱠᱷᱟᱱ ᱢᱩᱨᱢᱩᱭ ᱛᱟᱦᱮᱸ ᱠᱟᱱᱟ ᱵᱤᱡᱮᱯᱤ ᱨᱮᱱ ᱮᱢᱯᱤ, ᱵᱟᱥᱩᱫᱮᱵ ᱮ ᱛᱟᱦᱮᱸ ᱠᱟᱱᱟ ᱥᱤᱯᱤᱮᱢ ᱨᱮᱱ ᱮᱢᱯᱤ, ᱥᱳᱱᱤᱭᱟ ᱜᱟᱱᱫᱷᱤ ᱵᱚᱱ ᱵᱟᱲᱟᱭᱟ ᱠᱚᱝᱜᱨᱮᱥ ᱨᱮᱱ ᱮᱢᱯᱤ ᱠᱟᱱᱟᱭ᱾ ᱢᱮᱱᱠᱷᱟᱱ ᱡᱚᱠᱷᱚᱱ ᱵᱤᱡᱮᱯᱤ ᱥᱚᱨᱠᱟᱨ ᱮ ᱞᱟᱹᱭ ᱠᱮᱫᱟ, ᱚᱴᱚᱞ ᱵᱤᱦᱟᱨᱤ ᱞᱟᱹᱭ ᱞᱮᱫᱟ ᱯᱳᱭᱞᱳ ᱡᱮ ᱱᱚᱣᱟ ᱫᱚ ᱥᱟᱱᱛᱟᱲᱤ ᱫᱚ ᱮᱠᱷᱚᱱ ᱦᱟᱭ ᱯᱟᱣᱟᱨ ᱠᱚᱢᱤᱴᱤ ᱵᱮᱱᱟᱜᱼᱟ, ᱛᱟᱨᱯᱚᱨᱮ ᱥᱟᱱᱛᱟᱲᱤ ᱥᱚᱝᱵᱤᱫᱷᱟᱱ ᱨᱮ ᱥᱮᱞᱮᱫᱚᱜᱼᱟ᱾ ᱟᱨ ᱮᱞ ᱠᱮ ᱟᱰᱵᱟᱱᱤ ᱪᱟᱞᱟᱣ ᱞᱮᱱᱟ ᱵᱳᱨᱳ, ᱚᱸᱰᱮ ᱞᱟᱹᱭ ᱟᱠᱟᱫ ᱠᱚ ᱛᱟᱦᱮᱸᱫ ᱵᱳᱨᱳ ᱣᱟᱞᱟ ᱠᱚ, ᱞᱤᱰᱟᱨ ᱠᱚ, ᱡᱮ ᱱᱤᱭᱟᱹ ᱥᱤᱛᱠᱟᱞᱤᱱ ᱚᱫᱷᱤᱵᱮᱥᱚᱱ ᱨᱮ ᱵᱳᱨᱳ ᱞᱮᱝᱜᱩᱭᱮᱡᱽ ᱚᱥᱴᱚᱢ ᱛᱚᱯᱚᱥᱤᱞ ᱨᱮ ᱥᱮᱞᱮᱫᱚᱜᱼᱟ᱾ ᱩᱱ ᱥᱚᱢᱚᱭ ᱱᱩᱭ ᱟᱵᱚᱣᱟᱜ ᱥᱴᱮᱡ ᱨᱮ ᱫᱩᱲᱩᱵ ᱢᱮᱱᱟᱭᱟ ᱡᱚᱭᱥᱮᱱ ᱫᱟ, ᱚᱵᱤᱨᱟᱢ ᱵᱟᱹᱵᱩ, ᱤᱧ ᱱᱚᱣᱟ ᱮᱞᱟᱠᱟ ᱠᱷᱚᱱᱟᱜ ᱯᱩᱨᱩᱞᱤᱭᱟᱹ ᱴᱨᱮᱱ ᱥᱟᱵ ᱠᱟᱛᱮ ᱫᱤᱞᱞᱤ 8 ᱰᱤᱥᱮᱢᱵᱚᱨ 2003 ᱞᱮ ᱪᱟᱞᱟᱣ ᱮᱱᱟ᱾ ᱮᱵᱚᱝ ᱡᱮ ᱛᱤᱥ 8 ᱰᱤᱥᱮᱢᱵᱚᱨ ᱫᱷᱚᱨᱱᱟ, ᱥᱚᱯᱚᱱ ᱫᱟ ᱦᱚᱸᱭ ᱪᱟᱞᱟᱣ ᱞᱮᱱᱟ, ᱯᱚᱨᱮᱛᱮ ᱧᱟᱯᱟᱢ ᱞᱮᱱᱟ ᱚᱸᱰᱮ ᱜᱮ᱾ ᱥᱚᱯᱚᱱ ᱫᱟ ᱦᱚᱸ ᱟᱹᱰᱤ ᱮᱱᱮᱢ ᱢᱮᱱᱟᱜ ᱛᱟᱭᱟ, ᱟᱵᱚ ᱛᱟᱭᱚᱢ ᱛᱟᱭᱚᱢ ᱛᱮ ᱪᱟᱞᱟᱣ ᱠᱟᱱᱟ, ᱵᱚᱨᱚᱝ ᱥᱮ ᱞᱟᱦᱟᱛᱮ ᱪᱟᱞᱟᱣ ᱠᱟᱱᱟ, ᱫᱤᱞᱞᱤ ᱞᱮ ᱧᱟᱯᱟᱢ ᱞᱮᱱᱟ᱾ ᱱᱚᱝᱠᱟ ᱠᱟᱛᱮ ᱡᱚᱠᱷᱚᱱ ᱥᱟᱞᱠᱷᱟᱱ ᱵᱟᱹᱵᱩᱭ ᱞᱟᱹᱭ ᱮᱫᱟ, ᱟᱵᱚ ᱱᱩᱭ ᱥᱚᱨᱠᱟᱨ ᱵᱟᱭ ᱮᱢᱚᱜᱼᱟ, ᱛᱟᱦᱞᱮ ᱴᱟᱨᱱᱤᱝ ᱯᱚᱭᱮᱱᱴ ᱨᱮ ᱪᱟᱞᱟᱜ ᱦᱩᱭᱩᱜᱼᱟ᱾ ᱚᱱᱟ ᱫᱚ ᱦᱩᱭᱩᱜ ᱠᱟᱱᱟ ᱵᱤᱨᱳᱫᱷᱤ ᱫᱚᱞᱚᱱᱮᱛᱨᱤ ᱥᱳᱱᱤᱭᱟ ᱜᱟᱱᱫᱷᱤ ᱥᱟᱛᱮ ᱧᱟᱯᱟᱢ ᱦᱩᱭᱩᱜᱼᱟ ᱟᱨ ᱩᱱᱤ ᱵᱩᱡᱷᱟᱹᱣ ᱦᱩᱭᱩᱜᱼᱟ ᱡᱮ ᱟᱞᱮ ᱫᱚ ᱥᱤᱫᱩ ᱠᱟᱹᱱᱦᱩ ᱨᱮᱱ ᱵᱚᱝᱥᱚᱡᱽ ᱠᱟᱱᱟᱞᱮ, ᱤᱧ ᱥᱟᱞᱠᱷᱟᱱ ᱢᱩᱨᱢᱩ ᱠᱟᱹᱱᱟᱹᱧ, ᱥᱤᱫᱩ ᱢᱩᱨᱢᱩ ᱥᱟᱱᱛᱟᱞ ᱯᱚᱨᱜᱚᱱᱟ ᱨᱮ ᱞᱟᱹᱲᱦᱟᱹᱭ ᱠᱟᱛᱮ ᱫᱤᱥᱚᱢ ᱠᱚ ᱡᱤᱛᱠᱟᱹᱨ ᱞᱮᱫᱟ, ᱩᱱᱠᱩ ᱵᱚᱝᱥᱚᱡᱽ ᱠᱟᱱᱟᱞᱮ᱾ ᱟᱞᱮᱭᱟᱜ ᱵᱷᱟᱥᱟ ᱱᱤᱛ ᱦᱚᱸ ᱥᱚᱝᱵᱤᱫᱷᱟᱱ ᱨᱮ ᱵᱟᱝ ᱥᱮᱞᱮᱫ ᱟᱠᱟᱱᱟ᱾ ᱟᱞᱮ ᱡᱚᱠᱷᱚᱱ ᱥᱳᱱᱤᱭᱟ ᱜᱟᱱᱫᱷᱤᱭᱟᱜ ᱵᱷᱤᱛᱤᱨ ᱨᱮᱞᱮ ᱵᱚᱞᱚ ᱞᱮᱱᱟ, ᱚᱸᱰᱮ ᱡᱚᱠᱷᱚᱱ ᱡᱚᱛᱚ ᱦᱚᱲ ᱥᱳᱱᱤᱭᱟ ᱜᱟᱱᱫᱷᱤ ᱢᱮᱱᱫᱟ, "ᱪᱮᱫ ᱛᱮᱯᱮ ᱦᱮᱡ ᱟᱠᱟᱱᱟ ᱥᱟᱞᱠᱷᱟᱱ ᱜᱚᱢᱠᱮ ᱟᱨ ᱥᱳᱱᱤᱭᱟ ᱜᱟᱱᱫᱷᱤ ᱫᱷᱟᱨᱮ ᱫᱷᱟᱨᱮ ᱛᱮᱠᱤᱱ ᱟᱹᱪᱩᱨᱚᱜ ᱠᱟᱱᱟ, ᱟᱞᱮ ᱢᱤᱫᱴᱮᱱ ᱵᱟᱨᱭᱟ ᱨᱮᱞᱮ ᱢᱮᱱᱟᱜ ᱞᱮᱭᱟ᱾ ᱩᱱ ᱡᱚᱠᱷᱚᱱ ᱩᱱᱤ ᱟᱞᱮ ᱞᱮ ᱦᱤᱱᱫᱤ ᱛᱮᱞᱮ ᱢᱮᱱ ᱮᱫᱟ, ᱚᱠᱚᱭ ᱫᱚ ᱤᱝᱞᱤᱥ ᱛᱮᱞᱮ ᱢᱮᱱ ᱮᱫᱟ, ᱱᱚᱣᱟ ᱞᱟᱹᱜᱤᱫ ᱞᱮ ᱦᱮᱡ ᱠᱟᱱᱟ᱾ ᱟᱵᱚᱨᱮᱱ ᱨᱚᱵᱤ ᱞᱳᱪᱚᱱ ᱫᱟ ᱫᱚ ᱥᱟᱱᱛᱟᱲᱤ ᱛᱮᱭ ᱢᱮᱱ ᱞᱮᱫᱟ ᱡᱮ ᱵᱟᱝ, ᱤᱧ ᱥᱟᱱᱛᱟᱲᱤ ᱞᱮᱝᱜᱩᱭᱮᱡᱽ ᱥᱚᱝᱵᱤᱫᱷᱟᱱ ᱨᱮ ᱥᱮᱞᱮᱫ ᱦᱚᱪᱚ ᱞᱟᱹᱜᱤᱫ ᱞᱮ ᱦᱮᱡ ᱠᱟᱱᱟ, ᱚᱱᱟ ᱥᱟᱱᱛᱟᱲ ᱨᱚᱲ ᱛᱮᱜᱮᱭ ᱢᱮᱱ ᱞᱮᱫᱟ᱾ ᱛᱚᱠᱷᱚᱱ ᱥᱳᱱᱤᱭᱟ ᱜᱟᱱᱫᱷᱤᱭ ᱢᱮᱱ ᱠᱮᱫᱟ ᱡᱮ ᱪᱮᱫ ᱛᱮᱭ ᱢᱮᱱ ᱮᱫᱟ᱾ ᱛᱚᱠᱷᱚᱱ ᱥᱟᱞᱠᱷᱟᱱ ᱵᱟᱹᱵᱩ ᱩᱱᱤ ᱤᱝᱞᱤᱥ ᱛᱮ ᱴᱨᱟᱱᱥᱞᱮᱴ ᱟᱫᱮᱭᱟᱭ, ᱞᱟᱹᱭ ᱟᱫᱮᱭᱟᱭ ᱱᱚᱣᱟ ᱦᱚᱛᱮᱡ, ᱟᱨ ᱱᱚᱣᱟ ᱞᱮᱝᱜᱩᱭᱮᱡᱽ ᱛᱮ ᱡᱟᱦᱟᱸᱭ ᱨᱚᱲ ᱠᱮᱫᱟ, ᱚᱱᱟ ᱞᱮᱝᱜᱩᱭᱮᱡᱽ ᱥᱮᱞᱮᱫ ᱦᱚᱪᱚ ᱨᱮᱱᱟᱜ ᱜᱮ ᱠᱟᱛᱷᱟ ᱞᱮ ᱢᱮᱱ ᱮᱫᱟ᱾ ᱛᱟᱦᱞᱮ ᱱᱚᱝᱠᱟ ᱠᱟᱛᱮ ᱛᱮᱦᱮᱧ ᱯᱩᱨᱟᱹ ᱩᱱ ᱥᱚᱢᱚᱭ ᱨᱮ ᱡᱟᱦᱟᱸᱭ ᱵᱤᱨᱳᱫᱷᱤ ᱫᱚᱞ ᱠᱚ ᱛᱟᱦᱮᱸ ᱠᱟᱱᱟ, ᱩᱱᱠᱩᱣᱟᱜ ᱥᱚᱢᱚᱨᱛᱷᱚᱱ ᱛᱟᱦᱮᱸ ᱠᱟᱱᱟ, ᱥᱤᱯᱤᱮᱢ ᱟᱜ ᱥᱚᱢᱚᱨᱛᱷᱚᱱ ᱛᱟᱦᱮᱸ ᱠᱟᱱᱟ, ᱮᱢᱯᱤ ᱠᱚᱣᱟᱜ ᱥᱚᱢᱚᱨᱛᱷᱚᱱ ᱛᱟᱦᱮᱸ ᱠᱟᱱᱟ᱾ ᱚᱱᱠᱟ ᱠᱟᱛᱮ ᱠᱤᱱᱛᱩ ᱛᱮᱦᱮᱧᱟᱜ ᱫᱤᱱ 2023 ᱥᱟᱞ ᱨᱮ ᱟᱵᱚᱣᱟᱜ ᱵᱷᱟᱥᱟ ᱥᱚᱝᱵᱤᱫᱷᱟᱱ ᱨᱮ ᱥᱮᱞᱮᱫ ᱮᱱᱟ᱾ ᱟᱨ ᱱᱚᱣᱟ ᱥᱮᱞᱮᱫ ᱛᱟᱞᱟ ᱛᱮᱜᱮ ᱚᱞᱚᱜ ᱯᱟᱲᱦᱟᱣ ᱦᱚᱸ ᱤᱭᱩᱱᱤᱵᱷᱟᱨᱥᱤᱴᱤ ᱠᱚᱫᱚ ᱥᱩᱨᱩ ᱟᱠᱟᱱᱟ, ᱛᱚᱵᱮ ᱡᱟᱦᱟᱸ ᱯᱚᱨᱤᱢᱟᱱ ᱫᱚᱨᱠᱟᱨ ᱚᱱᱠᱟᱛᱮ ᱵᱟᱝ ᱦᱩᱭᱩᱜ ᱠᱟᱱᱟ᱾ ᱟᱨ ᱟᱵᱚ ᱮᱞᱟᱠᱟ ᱨᱮᱦᱚᱸ ᱚᱞᱚᱜ ᱯᱟᱲᱦᱟᱣ ᱮᱦᱚᱵ ᱟᱠᱟᱱᱟ᱾ ᱡᱟᱹᱥᱛᱤ ᱠᱟᱭᱛᱮ ᱫᱟᱨᱟᱭ ᱠᱟᱱ ᱫᱤᱱ ᱨᱮ ᱱᱚᱣᱟ ᱚᱞᱚᱜ ᱯᱟᱲᱦᱟᱣ ᱵᱚᱱ ᱞᱟᱦᱟ ᱤᱫᱤ ᱫᱟᱲᱮᱭᱟᱜᱼᱟ᱾ ᱚᱱᱟ ᱠᱚ ᱠᱟᱛᱷᱟ ᱢᱮᱱ ᱠᱟᱛᱮ ᱜᱮ ᱢᱟ ᱤᱧ ᱯᱟᱥᱴᱟ ᱠᱷᱚᱱᱟᱜ ᱥᱟᱱᱟᱢ ᱠᱚ ᱡᱚᱦᱟᱨ᱾